ᱞᱮᱴ ᱮᱱ ᱫᱚ? ᱦᱳᱭ, ᱦᱤᱡᱩᱜ ᱦᱤᱡᱩᱜ ᱛᱮᱜᱤᱧ ᱞᱮᱴ ᱮᱱᱟ᱾ ᱦᱤᱡᱩᱜ ᱦᱤᱡᱩᱜ ᱛᱮᱢ ᱞᱮᱴ ᱮᱱᱟ ᱵᱟ? ᱦᱳᱭ᱾ ᱤᱧ ᱱᱚᱰᱮ ᱛᱟᱺᱜᱤ ᱛᱟᱺᱜᱤ ᱛᱮ, ᱛᱟᱺᱜᱤ ᱛᱟᱺᱜᱤ ᱛᱮ 12ᱧ ᱵᱟᱡᱟᱣ ᱪᱟᱵᱟᱭᱮᱱᱟ, 12 ᱯᱚᱨᱮ 13ᱧ ᱵᱟᱡᱟᱜᱼᱟ ᱢᱮᱱᱛᱮ ᱦᱩᱱᱟᱹᱝ ᱤᱱᱟᱹᱜ ᱛᱮᱜᱤᱧ ᱧᱮᱞ ᱧᱟᱢ ᱜᱚᱫ ᱠᱮᱫ ᱢᱮᱭᱟ᱾ ᱦᱳᱭ, ᱚᱱᱟ ᱢᱟ ᱦᱳᱭ ᱜᱮ ᱡᱮ᱾ ᱦᱮᱸ᱾ ᱢᱮᱱᱠᱷᱟᱱ ᱚᱠᱟ ᱫᱤᱱ ᱜᱮᱢ ᱧᱟᱯᱟᱢ ᱦᱚᱪᱚᱧ ᱠᱟᱱᱟ? ᱛᱤᱥ ᱦᱟᱯᱲᱟᱜ ᱫᱚᱢ ᱤᱫᱤᱧᱟ ᱢᱟᱥᱮ? ᱤᱫᱤ ᱢᱤᱭᱟᱹᱧ ᱱᱟᱜ, ᱠᱷᱟᱹᱞᱤ ᱧᱟᱯᱟᱢ ᱦᱟᱛᱟᱲ ᱧᱚᱜᱚᱜ ᱠᱟᱱᱟ ᱞᱟᱝ ᱟᱫᱚ᱾ ᱪᱮᱫ ᱧᱟᱯᱟᱢ ᱦᱟᱛᱟᱲ ᱫᱚ? ᱤᱫᱤᱭᱤᱧ ᱢᱮ᱾ ᱦᱮᱸ? ᱤᱫᱤᱭᱤᱧ ᱢᱮ᱾ ᱤᱫᱤ ᱢᱟᱧ ᱤᱫᱤ ᱢᱮᱭᱟ ᱫᱚ᱾ ᱱᱤᱛᱚᱜ ᱠᱟᱹᱴᱤᱡ ᱱᱟᱥᱮᱱᱟᱜ ᱵᱩᱡᱷᱟᱹᱣ ᱥᱮ, ᱱᱟᱥᱮᱱᱟᱜ᱾ ᱟᱨ ᱠᱤᱪᱷᱩ ᱫᱤᱱ ᱛᱟᱺᱜᱤ ᱢᱮ, ᱟᱨ ᱠᱤᱪᱷᱩ ᱫᱤᱱᱮᱢ ᱛᱟᱺᱜᱤ ᱞᱮᱠᱷᱟᱱ ᱤᱧ ᱦᱚᱸ ᱠᱟᱹᱴᱤᱡ ᱥᱚᱡᱽ ᱵᱚᱡᱽ ᱧᱚᱜᱚᱜᱼᱟ ᱵᱩᱡᱷᱟᱹᱣ᱾ ᱛᱟᱨᱯᱚᱨᱮ ᱱᱟᱦᱟᱜ ᱤᱧ ᱤᱫᱤ ᱢᱮᱭᱟ ᱟᱞᱮ ᱚᱲᱟᱜ ᱵᱩᱡᱷᱟᱹᱣ᱾ ᱟᱫᱚ ᱫᱤᱱ ᱦᱤᱞᱳᱜ ᱮᱢ ᱛᱟᱦᱮᱸ ᱠᱚᱜᱼᱟ ᱟᱞᱮ ᱚᱲᱟᱜ ᱨᱮ ᱟᱫᱚ᱾ ᱟᱢ ᱫᱚ ᱚᱱᱠᱟ ᱛᱤᱥ ᱦᱚᱸ ᱵᱟᱢ ᱤᱫᱤᱭᱤᱧ ᱠᱟᱱᱟ ᱥᱮ? ᱤᱧ ᱫᱚ ᱞᱚᱜᱚᱱ ᱫᱷᱟᱨᱟ ᱤᱫᱤᱧ ᱢᱮ᱾ ᱦᱮᱸ? ᱞᱚᱜᱚᱱ ᱤᱫᱤᱧ ᱢᱮ᱾ ᱟᱨ ᱵᱟᱠᱷᱟᱱ ᱱᱚᱜᱼᱚᱭ ᱧᱮᱞ ᱢᱮᱥᱮ, ᱟᱹᱛᱩ ᱫᱤᱥᱚᱢ ᱦᱚᱲ ᱠᱚᱠᱚ ᱵᱟᱲᱟᱭ ᱪᱟᱵᱟ ᱠᱮᱜᱼᱟ, ᱟᱨ ᱚᱲᱟᱜ ᱨᱮᱦᱚᱸ ᱠᱚ ᱵᱟᱲᱟᱭ ᱠᱮᱜᱼᱟ᱾ ᱧᱮᱞ ᱢᱮ ᱦᱟᱸᱜ, ᱯᱩᱨᱟᱹ ᱫᱚᱠ ᱫᱟᱞ ᱜᱚᱡ ᱜᱤᱰᱤ ᱠᱟᱹᱧᱟ ᱠᱚ ᱟᱢ ᱠᱷᱟᱹᱛᱤᱨ᱾ ᱭᱟ, ᱚᱱᱟ ᱢᱟ ᱴᱷᱤᱠ ᱜᱮᱭᱟ ᱫᱚ, ᱢᱮᱱᱠᱷᱟᱱ ᱤᱧᱟᱹᱜ ᱦᱚᱸᱛᱚ ᱢᱤᱫᱴᱟᱝ ᱯᱨᱚᱵᱞᱮᱢ ᱟᱠᱟᱱᱟ ᱥᱮ᱾ ᱪᱮᱫ ᱯᱨᱚᱵᱞᱮᱢ? ᱤᱧ ᱜᱚᱲᱚᱢ ᱦᱟᱲᱟᱢᱮ ᱞᱚᱦᱚᱢ ᱮᱱᱟ᱾ ᱤᱧ ᱜᱚᱲᱚᱢ ᱦᱟᱲᱟᱢᱮ ᱞᱚᱦᱚᱢ ᱮᱱᱟ, ᱚᱸᱰᱮ ᱜᱮᱛᱚ ᱩᱱᱟᱹᱜ ᱜᱟᱱ ᱯᱩᱭᱥᱟᱹ ᱯᱚᱛᱚᱨ ᱡᱚᱛᱚᱧ ᱚᱸᱰᱮ ᱢᱟᱧ ᱠᱚᱴᱟ ᱪᱟᱵᱟ ᱠᱮᱜᱼᱟ᱾ ᱟᱫᱚ ᱚᱱᱟ ᱠᱷᱟᱹᱛᱤᱨ ᱛᱮ ᱱᱤᱛᱚᱜ ᱤᱧ ᱴᱷᱮᱱ ᱯᱩᱭᱥᱟᱹ ᱜᱮ ᱵᱟᱹᱪᱩᱜᱼᱟ᱾ ᱟᱨ ᱟᱢ ᱡᱩᱫᱤᱧ ᱤᱫᱤ ᱢᱮᱭᱟ, ᱱᱤᱦᱟᱹᱛᱤ ᱯᱩᱭᱥᱟᱹ ᱯᱚᱛᱚᱨ ᱫᱚᱨᱠᱟᱨ ᱥᱮ ᱵᱟᱝ? ᱟᱞᱟᱝ ᱞᱟᱝ ᱟᱺᱜᱤᱨᱚᱜᱼᱟ, ᱢᱤᱫᱴᱟᱝ ᱯᱩᱭᱥᱟᱹ ᱯᱚᱛᱚᱨ ᱫᱚᱨᱠᱟᱨ ᱥᱮ ᱵᱟᱝ? ᱦᱮᱸ, ᱞᱟᱹᱭ ᱢᱮ᱾ ᱟᱢ ᱵᱟᱢ ᱤᱫᱤᱭᱤᱧᱟ ᱥᱮ, ᱱᱚᱣᱟ ᱢᱳᱵᱟᱭᱤᱞ ᱤᱧ ᱥᱟᱵ ᱟᱠᱟᱫ, ᱵᱟᱹᱧ ᱮᱢᱟᱢᱟ᱾ ᱭᱟ, ᱵᱟᱝᱟ, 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 ᱵᱟᱝᱟ᱾ ᱱᱚᱣᱟ ᱦᱟᱴᱟᱜ ᱞᱮᱠᱟ ᱰᱷᱟᱠᱟ ᱢᱳᱵᱟᱭᱤᱞ ᱠᱟᱱᱟ᱾ ᱥᱟᱞᱟ, ᱪᱮᱫ ᱠᱚᱪᱚ ᱱᱟᱦᱟᱜ ᱦᱚᱴᱚᱨ ᱵᱟᱡᱟᱣ ᱞᱮᱠᱷᱟᱱ ᱡᱚᱛᱚᱢ ᱰᱤᱞᱤᱴ ᱪᱟᱵᱟᱭᱟ᱾ ᱱᱚᱰᱮ ᱜᱮᱛᱚ ᱡᱚᱛᱚ ᱥᱤᱜᱟᱨᱮᱴ ᱠᱟᱛᱷᱟ ᱠᱚ ᱢᱮᱱᱟᱜ ᱛᱤᱧᱟ᱾ ᱟᱫᱚ ᱵᱟᱝᱟ, ᱵᱟᱝᱟ, ᱢᱳᱵᱟᱭᱤᱞ ᱫᱚ ᱤᱢᱟᱹᱧᱟ, ᱵᱩᱡᱷᱟᱹᱣ ᱥᱮ᱾ ᱤᱫᱤ ᱢᱟᱧ ᱤᱫᱤᱭᱮᱫ ᱢᱮ, ᱪᱮᱫᱟᱜ ᱮᱢ ᱦᱚᱨᱚᱵᱚᱨᱚᱜ ᱠᱟᱱᱟ ᱢᱟᱥᱮ? ᱵᱟᱠᱷᱟᱱ ᱪᱮᱫᱟᱜ ᱮᱢ ᱦᱚᱨᱚᱵᱚᱨᱚᱜ ᱠᱟᱱᱟ? ᱤᱧ ᱫᱚᱧ ᱤᱫᱤᱭᱮᱫ ᱢᱮ ᱜᱮ᱾ ᱢᱮᱱᱠᱷᱟᱱ ᱢᱤᱫᱴᱟᱝ ᱟᱭᱰᱤᱭᱟ, ᱵᱩᱡᱷᱟᱹᱣ ᱥᱮ᱾ ᱪᱮᱫ? ᱤᱧ ᱴᱷᱮᱱ ᱱᱤᱛᱚᱜ ᱯᱩᱭᱥᱟᱹ ᱯᱚᱛᱚᱨ ᱵᱟᱹᱪᱩᱜᱼᱟ᱾ ᱟᱢᱮᱢ ᱟᱹᱜᱩ ᱫᱟᱲᱮᱭᱟᱜᱼᱟ ᱠᱤ ᱟᱯᱮ ᱚᱲᱟᱜ ᱠᱷᱚᱱ ᱯᱩᱭᱥᱟᱹ ᱡᱟᱦᱟᱸ ᱛᱤᱱᱟᱹᱜ ᱩᱰᱟᱹᱝ, 5-10 ᱦᱟᱡᱟᱨ ᱜᱟᱱ? ᱟᱞᱚ ᱟᱨ ᱪᱤᱠᱟᱹ ᱡᱚᱜ ᱠᱟᱱᱟ? ᱭᱟ, ᱡᱚ ᱫᱚ ᱵᱟᱝᱟ, ᱡᱚᱜ ᱠᱷᱟᱱ ᱢᱟ ᱦᱩᱱᱟᱹᱝ ᱵᱤᱞᱤ ᱠᱟᱛᱮᱢ ᱡᱚᱢ ᱦᱩᱭ ᱠᱚᱜᱼᱟ ᱦᱩᱱᱟᱹᱝ, ᱯᱩᱭᱥᱟᱹ ᱢᱟ ᱵᱟᱭ ᱡᱚᱜᱼᱟ᱾ ᱟᱫᱚ ᱵᱟᱝᱟ, ᱤᱧ ᱢᱮᱱᱟ ᱯᱟᱞᱮ ᱢᱮᱱᱟᱜᱼᱟ᱾ ᱟᱨ ᱵᱟᱝᱠᱷᱟᱱ ᱢᱤᱫᱴᱟᱝ ᱞᱟᱝ ᱠᱟᱹᱢᱤᱭᱟ, ᱵᱩᱡᱷᱟᱹᱣ ᱥᱮ᱾ ᱪᱮᱫ ᱞᱟᱝ ᱠᱟᱹᱢᱤᱭᱟ? ᱠᱟᱹᱢᱤᱭᱟᱞᱟᱝ, ᱟᱢᱟᱜ ᱪᱚᱨᱚᱠ ᱪᱚᱨᱚᱠ ᱪᱮᱦᱨᱟ ᱪᱮᱦᱨᱟ ᱯᱷᱳᱴᱳ ᱞᱟᱝ ᱨᱟᱠᱟᱵᱟ, ᱚᱱᱟ ᱯᱷᱮᱥᱵᱩᱠ ᱨᱮᱞᱟᱝ ᱟᱲᱟᱜ ᱛᱟᱢᱟ, ᱵᱩᱡᱷᱟᱹᱣ᱾ ᱠᱚᱲᱟ ᱠᱚᱠᱚ ᱧᱮᱞ ᱞᱮᱠᱷᱟᱱ ᱠᱚ ᱨᱤᱡᱷᱟᱹᱜᱼᱟ, ᱠᱩᱲᱤ ᱢᱟᱱᱮ ᱢᱟ ᱠᱟᱹᱴᱤᱡ ᱠᱚᱲᱟ ᱢᱚᱱᱮ ᱦᱚᱞᱪᱚᱞ ᱧᱚᱜᱚᱜᱼᱟ, ᱦᱮᱸ ᱥᱮ? ᱟᱫᱚ ᱚᱱᱟ ᱯᱷᱳᱴᱳ ᱠᱚᱠᱚ ᱧᱮᱞ ᱞᱮᱠᱷᱟᱱ ᱠᱚ ᱠᱩᱥᱤᱭᱟᱢᱟ, ᱫᱩᱞᱟᱹᱲ ᱢᱮᱭᱟ ᱠᱚ᱾ ᱫᱩᱞᱟᱹᱲ ᱢᱮ ᱠᱷᱟᱱ ᱫᱚᱠᱚ ᱯᱩᱭᱥᱟᱹ ᱟᱫᱚ ᱞᱟᱝ ᱯᱚᱴᱚᱡ ᱠᱚᱣᱟ, ᱵᱩᱡᱷᱟᱹᱣ᱾ ᱟᱨ ᱚᱱᱟ ᱯᱩᱭᱥᱟᱹ ᱛᱮᱜᱮ ᱛᱚ ᱟᱞᱟᱝ ᱫᱚᱞᱟᱝ ᱟᱺᱜᱤᱨᱚᱜᱼᱟ ᱠᱳᱞᱠᱟᱛᱟ ᱵᱟᱡᱟᱨ ᱥᱮᱱ, ᱟᱫᱚ ᱥᱮ ᱪᱮᱫ ᱮᱢ ᱞᱟᱹᱭᱟ? ᱟᱨᱮ ᱥᱟᱹᱨᱤ ᱜᱮ ᱛᱚ, ᱱᱚᱣᱟ ᱢᱟ ᱟᱹᱰᱤ ᱵᱮᱥ ᱟᱭᱰᱤᱭᱟ᱾ ᱪᱚᱞᱚ ᱛᱚᱵᱮ ᱞᱟᱝ ᱯᱷᱳᱴᱳᱜᱼᱟ᱾ ᱭᱳ ᱵᱟᱯ ᱨᱮ, ᱛᱮᱦᱮᱧ ᱫᱷᱟᱹᱵᱤᱡ ᱛᱮ ᱯᱷᱮᱥᱵᱩᱠ ᱟᱹᱰᱤ ᱫᱤᱱ ᱠᱷᱚᱱᱤᱧ ᱜᱷᱟᱱᱴᱟᱭᱮᱫᱼᱟ, ᱢᱮᱱᱠᱷᱟᱱ ᱱᱩᱱ ᱪᱚᱨᱚᱠ ᱥᱟᱱᱛᱟᱲ ᱠᱩᱲᱤ ᱫᱚ ᱵᱟᱹᱧ ᱧᱮᱞᱟᱱ ᱛᱟᱦᱮᱸᱫ᱾ ᱟᱹᱰᱤ ᱪᱚᱨᱚᱠ ᱠᱩᱲᱤᱧ ᱧᱟᱢ ᱠᱮᱫᱮ ᱫᱚ, ᱱᱩᱭ ᱫᱩᱧ ᱯᱚᱴᱟᱣ ᱩᱛᱟᱹᱨᱮ ᱜᱮᱭᱟ᱾ ᱦᱟᱯᱮ ᱥᱮᱧ ᱠᱩᱞᱤ ᱧᱚᱜᱮᱭᱟ, ᱚᱱᱞᱟᱭᱤᱱ ᱨᱮ ᱢᱮᱱᱟᱭ ᱠᱟᱫᱮᱭᱟ᱾ ᱛᱤᱥ ᱨᱮᱦᱚᱸ ᱥᱟᱞᱟ ᱚᱱᱞᱟᱭᱤᱱ ᱨᱮᱜᱮ ᱪᱤᱞᱤ ᱦᱚᱸ ᱵᱟᱠᱚ ᱦᱤᱡᱩᱜᱼᱟ, ᱢᱤᱫᱴᱟᱝ ᱦᱚᱸ ᱠᱩᱲᱤ᱾ ᱛᱮᱦᱮᱧ ᱫᱚ ᱱᱩᱭ ᱠᱩᱲᱤ ᱦᱮᱡ ᱟᱠᱟᱱ ᱢᱟᱱᱮ ᱠᱟᱹᱴᱤᱡ ᱤᱧ ᱯᱚᱴᱟᱣ ᱧᱚᱜᱮ ᱜᱮᱭᱟ, ᱦᱟᱯᱮᱧ ᱢᱮᱥᱮᱡᱟᱭ ᱜᱮ᱾ ᱚᱠᱟᱨᱮ ᱛᱟᱯᱮ ᱟᱹᱛᱩ ᱫᱚ ᱯᱮᱲᱟ ᱢᱟᱹᱭ, ᱯᱮᱲᱟ ᱵᱩᱰᱤ? ᱟᱹᱰᱤ ᱪᱚᱨᱚᱠᱮᱢ ᱧᱮᱞᱚᱜ ᱠᱟᱱᱟ, ᱚᱱᱟᱛᱮ I love you. I love you ᱵᱷᱮᱡᱟ ᱠᱮᱫ ᱫᱚ ᱪᱮᱫ ᱤᱧ ᱢᱮᱛᱟᱭᱟ? ᱪᱮᱫ ᱮᱢ ᱢᱮᱛᱟᱭᱟ, ᱪᱮᱫ ᱮᱢ ᱢᱮᱛᱟᱭᱟ? ᱤᱭᱟ, ᱟᱞᱟᱝ ᱢᱟ ᱱᱚᱣᱟ ᱠᱷᱟᱹᱛᱤᱨ ᱜᱮᱞᱟᱝ ᱢᱮᱥᱮᱡᱮᱫ ᱛᱟᱦᱮᱱ ᱫᱚ᱾ ᱦᱮᱸ? ᱦᱳᱭ, ᱟᱫᱚ ᱞᱟᱹᱭ ᱢᱮ, ᱪᱮᱫ ᱤᱧ ᱢᱮᱛᱟᱭᱟ? ᱴᱷᱩ᱾ ᱴᱷᱩ? ᱵᱟᱝᱟ, ᱵᱟᱝᱟ, I love you ᱴᱷᱩ ᱚᱞ ᱢᱮ, ᱞᱚᱜᱚᱱ ᱚᱞ ᱢᱮ᱾ I love you ᱴᱷᱩ᱾ ᱦᱚᱸ, ᱦᱚᱸ, ᱥᱮᱱᱰ ᱢᱮ, ᱥᱮᱱᱰ ᱢᱮ, ᱥᱮᱱᱰ ᱢᱮ᱾ ᱦᱚᱸ᱾ ᱪᱟᱞᱟᱣᱮᱱᱟ᱾ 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 ᱠᱟᱹᱢᱤᱴᱟᱜ ᱦᱩᱭᱮᱱᱟ, ᱡᱟᱜᱮ ᱠᱟᱹᱢᱤᱴᱟᱜ ᱛᱟᱞᱟᱝ ᱦᱩᱭᱮᱱᱟ᱾ ᱦᱟᱱᱮ ᱛᱟᱨᱟᱭ, ᱦᱟᱱᱮ ᱧᱟᱢ ᱠᱮᱜᱼᱟ, ᱦᱟᱞᱟᱝ ᱠᱮᱜᱼᱟ᱾ ᱦᱮᱱᱟ ᱵᱟᱪᱷᱟ, ᱮᱛᱮ ᱱᱩᱭ ᱢᱟ ᱱᱮᱰᱟ ᱴᱷᱟᱶ ᱨᱮᱜᱮ ᱵᱟᱭ ᱧᱮᱞᱚᱜ ᱠᱟᱱ ᱫᱚ, ᱚᱠᱟᱭᱮᱱᱟ? ᱦᱤᱡᱩᱜ ᱠᱟᱱᱟᱭ ᱥᱮ ᱵᱟᱝᱟ? ᱠᱷᱩᱵ ᱡᱟᱞᱟ ᱜᱤᱧ ᱵᱩᱡᱷᱟᱹᱣ ᱪᱟᱵᱟᱭᱮᱜᱼᱟ, ᱟᱨ ᱠᱷᱟᱹᱞᱤ ᱨᱟᱹᱜᱤ ᱜᱤᱧ ᱵᱩᱡᱷᱟᱹᱣᱮᱜᱼᱟ᱾ ᱤᱧ ᱩᱱᱟᱹᱜ ᱛᱷᱚᱝᱜᱽᱞᱤ ᱢᱟᱥᱮ, ᱩᱱᱤ ᱠᱚᱲᱟ ᱯᱷᱮᱥᱵᱩᱠ ᱛᱤᱧ ᱫᱩᱞᱟᱹᱲ ᱠᱮᱫᱮᱭᱟ, ᱤᱧ ᱯᱚᱴᱟᱣ ᱠᱮᱫᱮᱭᱟᱹᱧ, ᱯᱩᱭᱥᱟᱹ ᱴᱟᱠᱟ ᱠᱚᱧ ᱯᱚᱴᱚᱡ ᱠᱮᱫᱮᱭᱟ, ᱚᱱᱟ ᱯᱩᱭᱥᱟᱹ ᱛᱮᱜᱮ ᱱᱚᱜᱼᱚᱭ 10,000 ᱵᱟᱞᱟ ᱢᱳᱵᱟᱭᱤᱞ ᱤᱧ ᱠᱤᱨᱤᱧ ᱟᱠᱟᱫᱼᱟ᱾ ᱟᱨ ᱩᱱᱤ ᱫᱚ ᱤᱧ 10,000 ᱠᱷᱟᱱ ᱫᱚ ᱟᱡ ᱫᱚ 15-20 ᱦᱟᱡᱟᱨ ᱨᱮᱱᱟᱜ ᱤᱫᱤ ᱡᱚᱝ ᱠᱟᱱ ᱫᱚ, ᱯᱩᱨᱟᱹ ᱢᱟᱹᱴᱷᱩᱣᱟᱹᱧ ᱠᱟᱱᱟ ᱵᱮᱥ ᱧᱚᱜ ᱠᱷᱚᱡ᱾ ᱢᱚᱱᱮ ᱦᱩᱭᱩᱜ ᱠᱟᱱᱟ ᱯᱷᱮᱥᱵᱩᱠ ᱵᱟᱞᱟ ᱜᱮ ᱤᱧ ᱫᱚᱭ ᱫᱩᱞᱟᱹᱲᱤᱧ ᱠᱟᱱᱟ, ᱟᱨ ᱱᱩᱭ ᱫᱚᱭ ᱜᱮᱸᱰᱟᱣᱤᱧ ᱠᱟᱱᱟ ᱡᱟᱦᱟᱸᱧ ᱢᱚᱱᱮᱭᱮᱫᱼᱟ᱾ ᱦᱟᱯᱮ ᱛᱮᱦᱮᱧ ᱧᱟᱯᱟᱢᱚᱜ ᱦᱤᱡᱩᱜ ᱢᱟᱹᱧ, ᱵᱨᱮᱠᱚᱯ ᱮᱭᱟ ᱱᱟᱦᱟᱜ, ᱧᱮᱞᱮᱭᱟᱹᱧ ᱦᱟᱯᱮ᱾ ᱦᱮᱛᱮᱱᱟ᱾ ᱟᱢ ᱫᱚᱢ ᱦᱤᱲᱤᱧ ᱠᱮᱜᱼᱟ ᱪᱮᱫ ᱞᱮᱠᱟ ᱨᱮ, ᱦᱮᱸ? ᱟᱢ ᱫᱚ ᱦᱟᱱᱥᱮ ᱦᱟᱱᱛᱮᱢ ᱪᱟᱞᱟᱜ ᱠᱟᱱᱟ, ᱤᱧ ᱯᱟᱨᱟ ᱚᱸᱰᱮ ᱧᱟᱯᱟᱢᱚᱜ ᱴᱷᱮᱱᱤᱧ ᱪᱟᱞᱟᱜ ᱠᱟᱱ ᱫᱚ᱾ ᱚᱱᱟ ᱧᱟᱯᱟᱢᱚᱜ ᱫᱚ ᱟᱹᱰᱤᱢ ᱩᱭᱦᱟᱹᱨ ᱟᱠᱟᱫᱼᱟ ᱥᱮ? ᱟᱢ ᱦᱤᱲᱤᱧ ᱟᱠᱟᱫ ᱠᱷᱟᱹᱛᱤᱨ ᱱᱚᱰᱮ ᱱᱤᱛ ᱦᱟᱹᱵᱤᱡ ᱵᱟᱢ ᱥᱮᱴᱮᱨ ᱟᱠᱟᱱ ᱛᱟᱦᱮᱸᱫ᱾ ᱤᱧ ᱫᱚ ᱫᱩᱲᱩᱵ ᱵᱷᱟᱜᱟᱣ ᱠᱟᱛᱮ ᱱᱤᱛᱚᱜ ᱚᱲᱟᱜ ᱤᱧ ᱨᱩᱣᱟᱹᱲ ᱠᱟᱱᱟ᱾ ᱛᱟᱨ ᱢᱟᱱᱮ ᱟᱢ ᱫᱚ ᱧᱟᱯᱟᱢᱚᱜ ᱴᱷᱟᱶ ᱨᱮᱫᱚ ᱦᱮᱡ ᱠᱟᱛᱮᱢ ᱮᱲᱮ ᱵᱷᱟᱜᱟᱣ ᱜᱚᱫ ᱟᱠᱟᱱᱟ? ᱟᱫᱚ ᱵᱟᱝ᱾ ᱮᱭᱟ, ᱚᱱᱠᱟ ᱜᱮ ᱠᱟᱹᱴᱤᱡ ᱛᱟᱲᱟᱢ ᱠᱟᱛᱷᱟ ᱛᱚ, ᱟᱢ ᱫᱚ ᱥᱩᱨ ᱚᱲᱟᱜ ᱠᱷᱟᱹᱛᱤᱨ ᱱᱚᱰᱮᱢ ᱦᱮᱡ ᱜᱚᱫ ᱟᱠᱟᱱᱟ᱾ ᱤᱧ ᱫᱚ ᱩᱱᱟᱹᱜ ᱡᱷᱟᱹᱞ ᱠᱷᱚᱱᱤᱧ ᱦᱤᱡᱩᱜ ᱠᱟᱱᱟ ᱢᱟᱥᱮ᱾ ᱟᱨ ᱴᱷᱤᱠ ᱜᱮᱭᱟ, ᱪᱚᱞᱚ, ᱛᱮᱦᱮᱧ ᱦᱚᱨᱦᱚ ᱞᱮ, ᱴᱷᱤᱠ ᱜᱮᱭᱟ, ᱪᱚᱞᱚ, ᱟᱨ ᱠᱟᱹᱴᱤᱡ ᱞᱟᱝ ᱦᱚᱨᱦᱚ ᱧᱚᱜᱟ, ᱪᱚ᱾ ᱱᱤᱛᱚᱜ ᱫᱚ ᱟᱞᱚᱢ ᱤᱫᱤᱭᱤᱧᱟ᱾ ᱴᱟᱝᱞᱟ ᱪᱚᱛᱚ, ᱤᱧᱟᱹᱜ ᱚᱱᱟ ᱯᱚᱴᱚᱡ ᱯᱚᱭᱥᱟ ᱛᱮᱢ ᱟᱹᱥᱩᱞᱚᱜ ᱠᱟᱱᱛᱮ ᱵᱟᱹᱧ ᱴᱷᱤᱠᱟᱹᱭᱮᱫ ᱢᱮ ᱛᱟᱦᱮᱸ᱾ ᱟᱨ ᱟᱞᱮ ᱚᱲᱟᱜ ᱨᱮ ᱤᱧ ᱵᱟᱵᱟ ᱫᱚ ᱟᱯᱮ ᱚᱲᱟᱜ ᱦᱚᱸ ᱵᱟᱠᱚ ᱦᱤᱡᱩᱜᱼᱟ᱾ ᱟᱨ ᱤᱧ ᱫᱚ ᱟᱢ ᱴᱷᱮᱱ ᱦᱚᱸ ᱵᱟᱹᱧ ᱡᱟᱶᱟᱭᱚᱜᱼᱟ᱾ ᱟᱨ ᱟᱢ ᱫᱚᱢ ᱴᱟᱝᱞᱟ ᱜᱮᱭᱟᱢ, ᱨᱮᱸᱜᱮᱡ ᱜᱮᱭᱟᱢ, ᱫᱩᱱᱤᱭᱟᱹ ᱜᱮᱭᱟᱢ, ᱵᱩᱡᱷᱟᱹᱣ ᱠᱮᱜᱼᱟᱢ? ᱤᱧ ᱥᱟᱞᱟᱜ ᱫᱚ ᱯᱷᱳᱱ ᱦᱚᱸ ᱟᱞᱚᱢ ᱯᱷᱳᱱᱟᱹᱧᱟ, ᱨᱚᱯᱚᱲ ᱦᱚᱸ ᱟᱞᱚᱢ ᱨᱚᱯᱚᱲᱟ, ᱵᱩᱡᱷᱟᱹᱣ ᱠᱮᱜᱼᱟᱢ ᱥᱮ? ᱪᱟᱞᱟᱜ ᱠᱟᱹᱱᱟᱹᱧ ᱤᱧ ᱫᱚ᱾ ᱤᱥ, ᱡᱚᱛᱚᱣᱟᱜ ᱪᱟᱵᱟᱭᱮᱱᱟ, ᱪᱷᱤ, ᱡᱚᱛᱚᱣᱟᱜ ᱪᱟᱵᱟᱭᱮᱱᱟ᱾ ᱭᱟ, ᱩᱰᱤ ᱢᱟᱨᱟᱝ ᱡᱤᱱᱤᱥᱮ ᱮᱢᱟᱫᱤᱧ ᱫᱚ ᱦᱟᱸᱜ, ᱩᱰᱤ ᱢᱟᱨᱟᱝ ᱡᱤᱱᱤᱥ᱾ ᱡᱤᱵᱚᱱ ᱨᱮ ᱱᱚᱝᱠᱟᱱ ᱡᱤᱱᱤᱥ ᱫᱚ ᱵᱟᱹᱧ ᱧᱮᱞᱟᱱ ᱛᱟᱦᱮᱱ᱾ ᱥᱟᱞᱟ, ᱩᱱᱟᱹᱜ ᱫᱤᱥᱚᱢ ᱨᱮᱱᱟᱜ ᱩᱱᱟᱹᱜ ᱜᱚᱴᱟ ᱡᱤᱱᱤᱥᱤᱧ ᱡᱚᱢ ᱟᱠᱟᱫ, ᱡᱚᱛᱚᱣᱟᱜ ᱜᱮ ᱥᱤᱵᱤᱞ ᱜᱮᱭᱟ, ᱡᱚᱛᱚᱣᱟᱜ ᱜᱮ ᱦᱮᱲᱮᱢ ᱜᱮᱭᱟ᱾ ᱢᱮᱱᱠᱷᱟᱱ ᱛᱮᱦᱮᱧ ᱦᱚᱸ ᱫᱷᱳᱠᱟᱭ ᱮᱢᱟᱫᱤᱧᱟ, ᱫᱷᱳᱠᱟᱭ ᱮᱢᱟᱫᱤᱧᱟ, ᱱᱩᱱᱟᱹᱜ ᱵᱟᱝ ᱴᱷᱤᱠ ᱫᱷᱳᱠᱟᱧ ᱡᱚᱢ ᱠᱮᱜᱼᱟ᱾ ᱥᱟᱞᱟ, ᱱᱩᱱᱟᱹᱜ ᱪᱮᱫ ᱠᱷᱟᱨᱟᱯ ᱵᱩᱡᱷᱟᱹᱜᱼᱟ᱾ ᱥᱟᱞᱟ, ᱤᱧ ᱵᱟᱹᱜᱤ ᱦᱚᱴᱚ ᱠᱟᱛᱮᱱ ᱛᱮᱦᱮᱧᱮᱢ ᱪᱟᱞᱟᱣᱮᱱᱟ᱾ ᱢᱚᱱᱮᱢ ᱮᱢᱟ ᱦᱟᱹᱫᱤᱧᱟ, ᱤᱧ ᱫᱩᱞᱟᱹᱲ ᱠᱤᱫᱤᱧᱟ ᱢᱮᱧ, ᱟᱢ ᱫᱚ ᱮᱴᱟᱜ ᱠᱚᱲᱟ ᱥᱟᱞᱟᱜ ᱢᱟᱹᱝᱜᱤ ᱨᱮᱱᱟᱜ ᱟᱭ, ᱟᱭ, ᱟᱭ᱾ ᱚᱱᱟᱛᱮ ᱠᱩᱲᱤ ᱫᱚ ᱟᱞᱚᱯᱮ ᱯᱟᱹᱛᱭᱟᱹᱣ ᱠᱚᱣᱟ᱾ ᱵᱟᱝᱟ, ᱵᱟᱝᱟ, ᱠᱩᱲᱤ ᱫᱚ ᱟᱞᱚᱯᱮ ᱯᱟᱹᱛᱭᱟᱹᱣ ᱠᱚᱣᱟ᱾ ᱥᱟᱞᱟ, ᱤᱧᱟᱹᱜ ᱟᱭᱰᱤᱭᱟ ᱛᱤᱧ ᱫᱩᱞᱟᱹᱲ ᱦᱚᱪᱚ ᱠᱮᱫᱟ, ᱴᱟᱠᱟᱧ ᱯᱚᱴᱚᱡ ᱦᱚᱪᱚ ᱠᱮᱫᱮᱭᱟ, ᱢᱩᱪᱟᱹᱫ ᱨᱮᱫᱚ ᱤᱧ ᱵᱟᱹᱜᱤ ᱠᱟᱛᱮ ᱮᱴᱟᱜ ᱠᱚᱲᱟ ᱥᱟᱞᱟᱜ ᱮ ᱪᱟᱞᱟᱣᱮᱱᱟ᱾ ᱚᱱᱟᱛᱮ ᱤᱧ ᱫᱚ ᱱᱤᱱᱟᱹᱜ ᱠᱟᱛᱷᱟᱧ ᱴᱷᱤᱠᱟᱹ ᱫᱟᱲᱮᱭᱟᱫᱟ, ᱱᱚᱣᱟ ᱜᱮᱠᱚ ᱢᱮᱛᱟᱜᱟᱜ ᱠᱟᱱᱟ 420 ᱯᱷᱮᱥᱵᱩᱠ ᱫᱩᱞᱟᱹᱲ᱾